ᱦᱤᱦᱤᱲᱤ ᱯᱤᱯᱤᱲᱤ ᱨᱮ ᱢᱟᱱᱣᱟ ᱠᱚᱠᱚ ᱥᱟᱸᱜᱮᱭᱮᱱᱟ ᱟᱨ ᱚᱸᱰᱮ ᱟᱭᱢᱟ ᱫᱤᱱ ᱠᱚ ᱛᱟᱦᱮᱸᱭᱮᱱᱟ᱾ ᱢᱮᱱᱠᱷᱟᱱ ᱪᱮᱫ ᱠᱟᱨᱚᱱ ᱛᱮ ᱪᱚ ᱦᱤᱦᱤᱲᱤ ᱯᱤᱯᱤᱲᱤ ᱠᱷᱚᱱ ᱢᱟᱱᱣᱟ ᱠᱚᱫᱚ ᱠᱷᱚᱡᱽ ᱠᱟᱢᱟᱱ ᱛᱮᱠᱚ ᱪᱟᱞᱟᱣᱮᱱᱟ᱾ ᱚᱸᱰᱮ ᱫᱚ ᱟᱭᱢᱟ ᱫᱤᱱ ᱟᱨᱦᱚᱸ ᱠᱚ ᱛᱟᱦᱮᱸᱭᱮᱱᱟ᱾ ᱚᱸᱰᱮ ᱛᱟᱦᱮᱸ ᱛᱟᱦᱮᱸ ᱛᱮ ᱢᱟᱱᱣᱟ ᱫᱚ ᱟᱹᱰᱤ ᱠᱚ ᱵᱟᱹᱲᱤᱡ ᱪᱟᱵᱟᱭᱮᱱᱟ, ᱠᱟᱰᱟ ᱵᱤᱛᱠᱤᱞ ᱞᱮᱠᱟ ᱪᱟᱵᱟᱭᱮᱱᱟ ᱠᱚ, ᱵᱟᱠᱚ ᱪᱤᱱᱦᱟᱹᱯᱚᱜ ᱠᱟᱱᱟ᱾ ᱚᱱᱟ ᱠᱚ ᱧᱮᱞᱛᱮ ᱢᱟᱨᱟᱝ ᱴᱷᱟᱹᱠᱩᱨ ᱡᱤᱣᱤ ᱫᱚ ᱟᱹᱰᱤ ᱵᱟᱹᱲᱤᱡ ᱮ ᱮᱫᱽᱨᱮᱭᱮᱱᱟ ᱟᱨ ᱮ ᱜᱚᱴᱟ ᱠᱮᱫᱟ, ᱢᱟᱱᱣᱟ ᱫᱚ ᱤᱧ ᱴᱷᱮᱱ ᱵᱟᱠᱚ ᱨᱩᱣᱟᱹᱲ ᱦᱮᱡ ᱞᱮᱱᱠᱷᱟᱱ ᱟᱹᱰᱤ ᱵᱟᱹᱲᱤᱡ ᱤᱧ ᱥᱟᱹᱡᱟᱹᱭ ᱠᱚᱣᱟ᱾ ᱟᱫᱚᱭ ᱠᱷᱚᱡᱽ ᱠᱮᱫ ᱠᱚᱣᱟ, "ᱫᱮᱞᱟ ᱢᱟᱱᱣᱟ, ᱤᱧ ᱴᱷᱮᱱ ᱨᱩᱣᱟᱹᱲ ᱦᱤᱡᱩᱜ ᱯᱮ᱾" ᱢᱮᱱᱠᱷᱟᱱ ᱢᱟᱱᱣᱟ ᱫᱚ ᱢᱟᱨᱟᱝ ᱴᱷᱟᱹᱠᱩᱨ ᱡᱤᱣᱟᱜ ᱦᱚᱦᱚ ᱵᱟᱝ ᱜᱮᱠᱚ ᱞᱩᱛᱩᱨᱟᱜ ᱛᱟᱭᱟ᱾ ᱚᱱᱟᱛᱮ ᱢᱟᱨᱟᱝ ᱴᱷᱟᱹᱠᱩᱨ ᱡᱤᱣ ᱫᱚ ᱢᱤᱫ ᱡᱩᱨᱤᱯᱟᱹᱨᱤ ᱟᱡ ᱴᱷᱮᱱᱮ ᱦᱚᱦᱚᱣᱟᱫ ᱠᱤᱱᱟ ᱟᱨᱮ ᱢᱮᱛᱟᱫ ᱠᱤᱱᱟ, "ᱢᱟᱱᱣᱟ ᱫᱚ ᱤᱧᱟᱜ ᱠᱟᱛᱷᱟ ᱵᱟᱠᱚ ᱟᱸᱡᱚᱢᱮᱫ ᱠᱟᱱᱟ, ᱚᱱᱟᱛᱮᱧ ᱢᱟᱨᱟᱣ ᱪᱟᱵᱟ ᱠᱚᱣᱟ᱾ ᱟᱵᱮᱱ ᱫᱚ ᱫᱩ ᱦᱟᱨᱛᱟ ᱵᱩᱨᱩ ᱫᱟᱸᱫᱤᱨ ᱛᱮ ᱵᱚᱞᱚᱜ ᱵᱮᱱ, ᱚᱸᱰᱮ ᱵᱮᱱ ᱵᱟᱧᱪᱟᱣᱟ᱾" ᱩᱱᱠᱤᱱ ᱡᱩᱨᱤᱯᱟᱹᱨᱤ ᱠᱤᱱ ᱫᱚ ᱢᱟᱨᱟᱝ ᱴᱷᱟᱹᱠᱩᱨ ᱡᱤᱣᱟᱜ ᱠᱟᱛᱷᱟ ᱠᱤᱱ ᱟᱸᱡᱚᱢ ᱠᱮᱫᱟ᱾ ᱵᱩᱨᱩ ᱫᱟᱸᱫᱤᱨ ᱛᱮᱠᱤᱱ ᱵᱚᱞᱚᱭᱮᱱᱟ᱾ ᱩᱱᱠᱤᱱ ᱵᱚᱞᱚ ᱠᱟᱛᱮ ᱴᱷᱟᱹᱠᱩᱨ ᱡᱤᱣ ᱫᱚ ᱮᱭᱟᱭ ᱥᱤᱧ ᱮᱭᱟᱭ ᱧᱤᱫᱟᱹ ᱥᱮᱸᱜᱮᱞ ᱫᱟᱜ ᱥᱮᱨᱢᱟ ᱠᱷᱚᱱᱮ ᱡᱟᱹᱲᱤ ᱠᱮᱫᱟ᱾ ᱢᱟᱱᱣᱟ ᱠᱚ ᱟᱨ ᱡᱟᱱᱣᱟᱨ ᱠᱚ ᱢᱤᱫ ᱢᱤᱫ ᱛᱮ ᱥᱟᱱᱟᱢ ᱠᱚ ᱢᱟᱨᱟᱣ ᱮᱱᱟ᱾ ᱮᱠᱮᱱ ᱦᱟᱨᱛᱟ ᱵᱩᱨᱩ ᱫᱟᱸᱫᱤᱨ ᱨᱮ ᱛᱟᱦᱮᱸ ᱠᱟᱱ ᱡᱩᱨᱤᱯᱟᱹᱨᱤ ᱠᱤᱱ ᱜᱮᱠᱤ ᱵᱟᱧᱪᱟᱣ ᱠᱤᱱ ᱥᱟᱨᱮᱡ ᱮᱱᱟ᱾ ᱚᱱᱟᱛᱮ ᱱᱚᱣᱟ ᱜᱷᱚᱴᱚᱱᱟ ᱫᱤᱥᱟᱹᱭ ᱞᱟᱹᱜᱤᱫ ᱛᱮ ᱱᱚᱣᱟ ᱠᱚ ᱥᱮᱨᱮᱧ ᱠᱚ ᱫᱤᱥᱟᱹᱭᱟ ᱥᱮ ᱠᱚ ᱥᱮᱨᱮᱧᱟ᱾ ᱮᱭᱟᱭ ᱥᱤᱧ ᱮᱭᱟᱭ ᱧᱤᱫᱟᱹ ᱥᱮᱸᱜᱮᱞ ᱫᱟᱜᱮ ᱦᱳ, ᱮᱭᱟᱭ ᱥᱤᱧ ᱮᱭᱟᱭ ᱧᱤᱫᱟᱹ ᱡᱟᱰᱟᱢᱮ ᱡᱟᱰᱟᱢᱮ ᱦᱳ᱾ ᱛᱚᱠᱟ ᱨᱮᱵᱮᱱ ᱛᱟᱦᱮᱸ ᱠᱟᱱ ᱢᱟᱱᱣᱟ, ᱛᱚᱠᱟ ᱨᱮᱵᱮᱱ ᱥᱚᱨᱚᱜ᱾ ᱢᱮᱱᱟᱜ ᱢᱮᱱᱟᱜ ᱦᱟᱨᱛᱟ ᱦᱳ, ᱢᱮᱱᱟᱜ ᱢᱮᱱᱟᱜ ᱵᱩᱨᱩ ᱫᱟᱸᱫᱤᱨ ᱦᱳ, ᱚᱱᱟ ᱨᱮᱞᱤᱧ ᱛᱟᱦᱮᱸ ᱠᱟᱱ ᱟᱹᱞᱤᱧ ᱦᱚᱸ, ᱚᱱᱟ ᱨᱮᱞᱤᱧ ᱥᱚᱨᱚᱜ ᱮᱱ᱾ ᱚᱱᱟ ᱨᱮᱞᱤᱧ ᱛᱟᱦᱮᱸ ᱠᱟᱱ ᱟᱹᱞᱤᱧ ᱦᱚᱸ, ᱚᱱᱟ ᱨᱮᱞᱤᱧ ᱥᱚᱨᱚᱜ ᱮᱱ᱾ ᱥᱮᱸᱜᱮᱞ ᱫᱟᱜ ᱫᱚ ᱟᱹᱥᱩᱲ ᱮᱱᱟ ᱠᱷᱟᱱ ᱩᱱᱠᱤᱱ ᱢᱤᱫ ᱡᱩᱨᱤᱯᱟᱹᱨᱤ ᱦᱚᱲ ᱫᱚ ᱫᱟᱸᱫᱤᱨ ᱠᱷᱚᱱ ᱠᱤᱱ ᱩᱰᱩᱠ ᱮᱱᱟ᱾ ᱟᱫᱚ ᱠᱤᱱ ᱧᱮᱞ ᱧᱟᱢ ᱠᱮᱫᱮᱭᱟ ᱢᱤᱫᱴᱮᱱ ᱵᱤᱛᱠᱤᱞ ᱮ ᱵᱷᱤᱸᱫᱟᱹᱲ ᱟᱠᱟᱱ᱾ ᱚᱱᱟ ᱠᱟᱛᱮ ᱢᱤᱫᱴᱮᱱ ᱜᱟᱹᱭ ᱠᱤᱱ ᱧᱟᱢ ᱠᱮᱫᱮᱭᱟ᱾ ᱩᱱᱤ ᱫᱚ ᱠᱟᱲᱠᱤ ᱢᱩᱸᱰᱷᱟᱹ ᱞᱟᱛᱟᱨ ᱨᱮᱭ ᱛᱮᱱ ᱟᱠᱟᱱᱟ᱾ ᱢᱤᱫ ᱠᱟᱲ ᱫᱚ ᱞᱚ ᱯᱩᱴᱩᱜ ᱟᱠᱟᱱ ᱛᱟᱭᱟ ᱟᱨ ᱢᱤᱫ ᱠᱟᱲ ᱫᱚ ᱵᱮᱥ ᱜᱮ ᱛᱟᱦᱮᱸ ᱠᱟᱱ ᱛᱟᱭᱟ᱾ ᱱᱚᱣᱟ ᱜᱷᱚᱴᱚᱱᱟ ᱫᱤᱥᱟᱹ ᱠᱟᱛᱮ ᱦᱟᱯᱲᱟᱢ ᱠᱚᱫᱚ ᱱᱚᱝᱠᱟ ᱠᱚ ᱥᱮᱨᱮᱧᱟ, "ᱦᱩᱨᱩᱢᱮ ᱦᱩᱨᱩᱢᱮ ᱦᱳ, ᱜᱟᱹᱭ ᱢᱟ ᱢᱟᱨᱟ ᱠᱮᱞᱳ, ᱰᱤᱜᱤᱨᱮ ᱰᱤᱜᱤᱨᱮ ᱵᱷᱤᱸᱫᱟᱹᱲᱮᱱ ᱵᱤᱛᱠᱤᱞ᱾ ᱦᱩᱨᱩᱢᱮ ᱦᱩᱨᱩᱢᱮ ᱦᱳ, ᱜᱟᱹᱭ ᱢᱟ ᱢᱟᱨ ᱜᱮᱞᱳ, ᱰᱤᱜᱤᱨᱮ ᱰᱤᱜᱤᱨᱮ ᱵᱷᱤᱸᱫᱟᱹᱲᱮᱱ ᱵᱤᱛᱠᱤᱞ᱾" ᱚᱱᱠᱟᱜᱮ ᱟᱨᱦᱚᱸ ᱪᱤᱞᱤ ᱠᱚ ᱡᱟᱱᱣᱟᱨ ᱠᱚ ᱪᱚᱝ ᱠᱤᱱ ᱧᱟᱢ ᱤᱫᱤ ᱠᱮᱫ ᱠᱚᱣᱟ᱾ ᱫᱟᱸᱫᱮᱨ ᱠᱷᱚᱱ ᱩᱰᱩᱠ ᱠᱟᱛᱮ ᱢᱟᱨᱟᱝ ᱴᱷᱟᱹᱠᱩᱨ ᱡᱤᱣ ᱫᱚ ᱠᱤᱪᱨᱤᱡ ᱮ ᱮᱢᱟᱫ ᱠᱤᱱᱟ᱾ ᱚᱱᱟ ᱦᱟᱨᱛᱟ ᱵᱩᱨᱩ ᱯᱷᱮᱰ ᱨᱮᱠᱤᱱ ᱚᱲᱟᱜ ᱠᱮᱫᱟ᱾ ᱛᱟᱦᱮᱸᱭᱮᱱᱟᱠᱤᱱ ᱟᱨ ᱜᱤᱫᱽᱨᱟᱹ ᱯᱤᱫᱽᱨᱟᱹ ᱠᱚ ᱦᱩᱭᱮᱱ ᱛᱟᱹᱠᱤᱱᱟ᱾ ᱟᱹᱰᱤ ᱠᱚ ᱥᱟᱸᱜᱮᱭᱮᱱᱟ᱾ ᱤᱱᱟᱹ ᱛᱟᱭᱚᱢ ᱩᱱᱠᱩ ᱫᱚ ᱦᱟᱨᱛᱟ ᱠᱷᱚᱱ ᱥᱟᱥᱟᱝ ᱵᱮᱰᱟ ᱠᱚ ᱢᱮᱛᱟᱜ ᱢᱤᱫᱴᱮᱱ ᱢᱟᱨᱟᱝ ᱴᱟᱺᱰᱤ ᱛᱮᱠᱚ ᱪᱟᱞᱟᱣ ᱮᱱᱟ᱾ ᱱᱚᱣᱟ ᱫᱚ ᱢᱤᱫᱴᱮᱱ ᱜᱟᱰᱟ ᱟᱲᱮ ᱨᱮ ᱛᱟᱦᱮᱸ ᱠᱟᱱᱟ᱾ ᱚᱸᱰᱮ ᱜᱮ ᱟᱭᱢᱟ ᱫᱤᱱ ᱠᱚ ᱛᱟᱦᱮᱸᱭᱮᱱᱟ᱾ ᱚᱱᱟ ᱥᱟᱥᱟᱝ ᱵᱮᱰᱟ ᱨᱮᱜᱮ ᱥᱟᱱᱛᱟᱞ ᱫᱚᱠᱚ ᱡᱟᱹᱛᱤᱭᱮᱱᱟ᱾ ᱞᱟᱦᱟᱛᱮ ᱛᱟᱦᱮᱸ ᱠᱟᱱ ᱯᱟᱹᱨᱤᱥ ᱞᱮᱠᱟ ᱜᱮ ᱦᱟᱲᱟᱢ ᱵᱩᱰᱷᱤ ᱫᱚᱠᱤᱱ ᱯᱟᱹᱨᱤᱥ ᱠᱮᱫ ᱠᱚᱣᱟ᱾ ᱢᱮᱛᱟᱜ ᱢᱮ ᱦᱟᱸᱥᱫᱟ, ᱢᱩᱨᱢᱩ, ᱠᱤᱥᱠᱩ, ᱦᱮᱢᱵᱨᱚᱢ, ᱢᱟᱹᱨᱰᱤ, ᱥᱚᱨᱮᱱ ᱟᱨ ᱴᱩᱰᱩ ᱯᱟᱹᱨᱤᱥ ᱠᱤᱱ ᱮᱢᱟᱫ ᱠᱚᱣᱟ᱾ ᱤᱱᱟᱹ ᱠᱟᱛᱮ ᱟᱨᱦᱚᱸ ᱢᱚᱬᱮ ᱜᱚᱴᱮᱱ ᱱᱟᱣᱟ ᱯᱟᱹᱨᱤᱥ ᱠᱤᱱ ᱮᱢ ᱡᱩᱴᱤᱡ ᱟᱫ ᱠᱚᱣᱟ᱾ ᱚᱱᱟ ᱠᱚ ᱱᱟᱣᱟ ᱢᱚᱬᱮ ᱜᱚᱴᱮᱱ ᱫᱚ ᱦᱩᱭᱩᱜ ᱠᱟᱱᱟ ᱵᱟᱥᱠᱮ, ᱵᱮᱥᱨᱟ, ᱯᱟᱣᱨᱤᱭᱟ, ᱪᱚᱬᱮ ᱟᱨ ᱵᱮᱫᱤᱭᱟ᱾ ᱱᱚᱜᱼᱚᱭ ᱱᱚᱝᱠᱟ ᱥᱟᱱᱛᱟᱞ ᱠᱚᱫᱚ ᱥᱟᱥᱟᱝ ᱵᱮᱰᱟ ᱨᱮ ᱯᱩᱨᱟᱹᱯᱩᱨᱤ 12 ᱯᱟᱹᱨᱤᱥ ᱨᱮᱱ ᱦᱚᱲ ᱵᱚᱱ ᱦᱩᱭᱮᱱᱟ᱾ ᱥᱟᱥᱟᱝ ᱵᱮᱰᱟ ᱨᱮᱭᱟᱜ ᱱᱚᱣᱟ 12 ᱯᱟᱹᱨᱤᱥ ᱫᱤᱥᱟᱹ ᱠᱟᱛᱮ ᱜᱮ ᱦᱟᱯᱲᱟᱢ ᱠᱚ ᱫᱚᱠᱚ ᱥᱮᱨᱮᱧ ᱟᱹᱜᱩ ᱟᱠᱟᱫ ᱠᱟᱱᱟ᱾ ᱦᱤᱦᱤᱲᱤ ᱯᱤᱯᱤᱲᱤ ᱨᱮᱵᱚᱱ ᱡᱚᱱᱚᱢ ᱞᱮᱱᱟ, ᱠᱚᱡᱽ ᱠᱟᱢᱟᱱ ᱨᱮᱵᱚᱱ ᱠᱷᱚᱡᱽ ᱞᱮᱱᱟ, ᱦᱟᱨᱟᱛᱟ ᱨᱮᱵᱚᱱ ᱦᱟᱨᱟ ᱞᱮᱱ, ᱥᱟᱥᱟᱝ ᱵᱮᱰᱟ ᱨᱮᱵᱚᱱ ᱡᱟᱹᱛᱤᱭᱮᱱᱟ᱾ ᱥᱟᱥᱟᱝ ᱵᱮᱰᱟ ᱨᱮ 12 ᱯᱟᱹᱨᱤᱥᱟᱱ ᱦᱚᱲ ᱫᱚ ᱟᱹᱰᱤ ᱱᱤᱨᱟᱹ ᱥᱩᱞᱩᱠ ᱛᱮ ᱫᱤᱱ ᱠᱚ ᱠᱷᱮᱢᱟᱣᱮᱫ ᱛᱟᱦᱮᱸ ᱠᱟᱱᱟ᱾ ᱟᱨ ᱡᱚᱛᱚ ᱢᱟᱱᱣᱟ ᱠᱚᱜᱮ ᱢᱟᱨᱟᱝ ᱴᱷᱟᱹᱠᱩᱨ ᱡᱤᱣ ᱠᱚ ᱟᱨᱡᱤᱭᱟᱭ ᱠᱟᱱ ᱛᱟᱦᱮᱸ ᱠᱟᱱᱟ᱾ ᱢᱟᱱᱣᱟ ᱠᱚᱣᱟᱜ ᱱᱚᱝᱠᱟᱱ ᱠᱟᱹᱢᱤ ᱠᱚ ᱧᱮᱞᱛᱮ ᱢᱟᱨᱟᱝ ᱴᱷᱟᱹᱠᱩᱨ ᱡᱤᱣ ᱫᱚ ᱟᱹᱰᱤ ᱟᱸᱴᱮ ᱨᱟᱹᱥᱠᱟᱹᱭᱮᱱᱟ᱾ ᱟᱨ ᱩᱱᱠᱩ ᱡᱚᱛᱚ ᱯᱟᱹᱨᱤᱥ ᱨᱮᱱ ᱠᱚ ᱵᱷᱚᱨ ᱟᱠᱚ ᱞᱟᱹᱜᱤᱫ ᱛᱮ ᱜᱚᱴᱟᱣᱟᱱᱟ᱾ ᱠᱷᱟᱱ ᱜᱮ ᱢᱤᱫ ᱫᱤᱱ ᱫᱚ ᱟᱪᱠᱟ ᱜᱮ ᱢᱟᱨᱟᱝ ᱴᱷᱟᱹᱠᱩᱨ ᱡᱤᱣ ᱥᱮᱨᱢᱟ ᱯᱩᱨᱤ ᱠᱷᱚᱱ ᱢᱟᱱᱣᱟ ᱪᱤᱱᱛᱮ ᱫᱷᱟᱹᱨᱛᱤ ᱢᱟᱱᱣᱟ ᱠᱚ ᱴᱷᱮᱱᱮ ᱟᱬᱜᱚᱭᱮᱱᱟ ᱟᱨ ᱡᱚᱛᱚ ᱯᱟᱹᱨᱤᱥ ᱨᱮᱱ ᱠᱚᱭ ᱢᱮᱛᱟᱜ ᱠᱚᱣᱟ, "ᱮ ᱱᱟᱹᱛᱤᱱ ᱠᱚ, ᱟᱯᱮᱭᱟᱜ ᱠᱟᱹᱢᱤ ᱠᱚ ᱧᱮᱞᱛᱮ ᱟᱹᱰᱤ ᱟᱸᱴᱤᱧ ᱨᱟᱹᱥᱠᱟᱹ ᱟᱠᱟᱱᱟ᱾ ᱚᱱᱟᱛᱮ ᱟᱯᱮ ᱡᱚᱛᱚ ᱯᱟᱹᱨᱤᱥ ᱨᱮᱱ ᱠᱚᱧ ᱵᱷᱚᱨ ᱟᱯᱮ ᱞᱟᱹᱜᱤᱫ ᱤᱧ ᱦᱮᱡ ᱟᱠᱟᱱᱟ᱾" ᱫᱷᱟᱹᱨᱛᱤ ᱢᱟᱱᱣᱟ ᱠᱚᱫᱚ ᱢᱟᱨᱟᱝ ᱴᱷᱟᱹᱠᱩᱨ ᱡᱤᱣᱟᱜ ᱱᱚᱝᱠᱟᱱ ᱠᱟᱛᱷᱟ ᱟᱸᱡᱚᱢ ᱛᱮ ᱟᱹᱰᱤ ᱠᱚ ᱦᱟᱦᱟᱲᱟᱭᱮᱱᱟ ᱟᱨ ᱠᱚ ᱨᱟᱹᱥᱠᱟᱹᱭᱮᱱᱟ᱾ ᱠᱷᱟᱱ ᱜᱮ ᱡᱚᱛᱚ ᱯᱟᱹᱨᱤᱥ ᱨᱮᱱ ᱠᱚᱜᱮ ᱢᱟᱨᱟᱝ ᱴᱷᱟᱹᱠᱩᱨ ᱡᱤᱣ ᱴᱷᱮᱱ ᱠᱚ ᱥᱩᱨ ᱮᱱᱟ ᱟᱨ ᱠᱚ ᱡᱚᱦᱟᱨ ᱟᱫᱮᱭᱟ᱾ ᱛᱚᱵᱮ ᱢᱟᱨᱟᱝ ᱴᱷᱟᱹᱠᱩᱨ ᱡᱤᱣ ᱫᱚ ᱡᱚᱛᱚ ᱯᱟᱹᱨᱤᱥ ᱨᱮᱱ ᱠᱚᱜᱮ ᱢᱤᱫ ᱢᱤᱫ ᱛᱮᱭ ᱵᱷᱚᱨ ᱟᱫ ᱠᱚᱣᱟ᱾ ᱦᱟᱸᱥᱫᱟ ᱯᱟᱹᱨᱤᱥ ᱨᱮᱱ ᱠᱚᱫᱚ ᱜᱷᱟᱹᱨᱭᱟᱹ ᱠᱚ ᱛᱟᱦᱮᱱᱟ᱾ ᱡᱟᱦᱟᱱᱟᱜ ᱵᱟᱹᱭᱥᱤ ᱨᱮᱜᱮ ᱦᱟᱸᱥᱫᱟ ᱯᱟᱹᱨᱤᱥ ᱨᱮᱱ ᱠᱚᱫᱚ ᱟᱹᱰᱤ ᱜᱮ ᱜᱟᱹᱦᱤᱨ ᱦᱩᱫᱤᱥ ᱠᱟᱛᱮ ᱟᱪᱟᱨ ᱵᱤᱪᱟᱹᱨ ᱨᱮ ᱨᱟᱹᱭ ᱠᱚ ᱮᱢᱟ᱾ ᱢᱩᱨᱢᱩ ᱯᱟᱹᱨᱤᱥ ᱨᱮᱱ ᱠᱚᱫᱚ ᱴᱷᱟᱹᱠᱩᱨ ᱠᱚ ᱛᱟᱦᱮᱱᱟ᱾ ᱥᱚᱢᱟᱡᱽ ᱨᱮᱭᱟᱜ ᱫᱮᱵᱟ ᱥᱮᱵᱟ ᱵᱟᱵᱚᱛ ᱨᱮᱫᱚ ᱢᱩᱨᱢᱩ ᱯᱟᱹᱨᱤᱥ ᱨᱮᱱ ᱠᱚᱜᱮ ᱠᱚ ᱟᱹᱭᱩᱨᱟ᱾ ᱠᱤᱥᱠᱩ ᱠᱚᱫᱚ ᱨᱟᱡᱽ ᱨᱟᱯᱟᱡᱽ ᱠᱚ ᱛᱟᱦᱮᱱᱟ᱾ ᱫᱤᱥᱚᱢ ᱥᱟᱥᱚᱱ ᱨᱮᱭᱟᱜ ᱵᱷᱟᱨ ᱟᱨ ᱨᱟᱡᱽ ᱥᱤᱝᱦᱟᱥᱚᱱ ᱨᱮᱭᱟᱜ ᱫᱩᱯᱲᱩᱵ ᱨᱮᱭᱟᱜ ᱦᱚᱠ ᱫᱚ ᱮᱠᱮᱱ ᱠᱤᱥᱠᱩ ᱯᱟᱹᱨᱤᱥ ᱨᱮᱱ ᱠᱚᱣᱟᱜ ᱜᱮ ᱛᱟᱦᱮᱱᱟ᱾ ᱦᱮᱢᱵᱨᱚᱢ ᱠᱚᱫᱚ ᱠᱩᱣᱟᱹᱨᱤᱭᱟᱹ ᱠᱚ ᱛᱟᱦᱮᱱᱟ᱾ ᱥᱚᱢᱟᱡᱽ ᱨᱮᱭᱟᱜ ᱡᱟᱦᱟᱱ ᱠᱟᱹᱢᱤ ᱠᱚᱨᱮ ᱡᱩᱣᱟᱹᱱ ᱰᱟᱺᱜᱩᱣᱟᱹ ᱦᱚᱲ ᱠᱚᱣᱟᱜ ᱞᱟᱹᱠᱛᱤ ᱯᱟᱲᱟᱣ ᱞᱮᱱ ᱨᱮ ᱦᱮᱢᱵᱨᱚᱢ ᱯᱟᱹᱨᱤᱥ ᱨᱮᱱ ᱠᱚᱜᱮ ᱫᱟᱹᱭᱤᱠ ᱛᱟᱦᱮᱱ ᱛᱟᱠᱚᱣᱟ᱾ ᱢᱟᱹᱨᱰᱤ ᱠᱚᱫᱚ ᱠᱤᱯᱤᱥᱟᱹᱲ ᱠᱚ ᱛᱟᱦᱮᱱᱟ᱾ ᱮᱴᱟᱜ ᱯᱟᱹᱨᱤᱥ ᱠᱷᱚᱱ ᱢᱟᱹᱨᱰᱤ ᱯᱟᱹᱨᱤᱥ ᱨᱮᱱ ᱠᱚᱫᱚ ᱟᱱᱮᱡ ᱫᱷᱟᱱᱮᱡ ᱫᱷᱚᱱ ᱫᱟᱹᱣᱞᱟᱹᱛ ᱛᱮ ᱠᱤᱥᱟᱹᱲ ᱠᱚ ᱛᱟᱦᱮᱱᱟ᱾ ᱥᱚᱨᱮᱱ ᱯᱟᱹᱨᱤᱥ ᱨᱮᱱ ᱠᱚᱫᱚ ᱛᱤᱦᱤᱧ ᱠᱷᱚᱱ ᱥᱤᱯᱟᱹᱦᱤ ᱠᱚ ᱛᱟᱦᱮᱱᱟ᱾ ᱨᱟᱡᱽ ᱫᱚᱨᱵᱟᱨ, ᱫᱤᱥᱚᱢ ᱟᱨ ᱯᱚᱨᱡᱟ ᱠᱚ ᱯᱟᱨᱦᱟ ᱟᱨ ᱨᱩᱠᱷᱤᱭᱟᱹ ᱠᱚ ᱛᱟᱦᱮᱱ ᱨᱮᱭᱟᱜ ᱫᱟᱹᱭᱤᱠ ᱠᱟᱱ ᱛᱟᱠᱚᱣᱟ᱾ ᱴᱩᱰᱩ ᱠᱚᱫᱚ ᱛᱤᱦᱤᱧ ᱠᱷᱚᱱ ᱜᱟᱭᱱᱟᱦᱟ ᱠᱚ ᱮᱢ ᱦᱚᱪᱚᱭᱮᱱᱟ ᱟᱨ ᱵᱟᱥᱠᱮ ᱯᱟᱹᱨᱤᱥ ᱨᱮᱱ ᱠᱚᱫᱚ ᱵᱟᱹᱱᱤᱡᱽ ᱵᱮᱯᱟᱨ ᱠᱚ ᱮᱢ ᱦᱚᱪᱚᱭᱮᱱᱟ᱾ ᱩᱱ ᱚᱠᱛᱮ ᱨᱮ ᱢᱤᱫ ᱢᱟᱹᱨᱰᱤ ᱦᱚᱲ ᱨᱮᱱ ᱫᱚ ᱵᱟᱨᱭᱟ ᱢᱮᱨᱚᱢ ᱜᱩᱯᱤ ᱴᱚᱬᱭᱟ ᱠᱤᱱ ᱛᱟᱦᱮᱸ ᱠᱟᱱᱟ᱾ ᱧᱩᱛᱩᱢ ᱛᱟᱹᱠᱤᱱ ᱫᱚ ᱠᱟᱹᱢᱵᱩ ᱟᱨ ᱰᱟᱹᱢᱵᱩ᱾ ᱡᱚᱛᱚ ᱯᱟᱹᱨᱤᱥ ᱨᱮᱱ ᱠᱚ ᱵᱷᱚᱨᱟᱫ ᱠᱚ ᱚᱠᱛᱮ ᱨᱮᱜᱮ ᱩᱱᱠᱤᱱ ᱴᱚᱬᱭᱟ ᱢᱟᱠᱤᱱ ᱦᱮᱡ ᱥᱮᱴᱮᱨᱮᱱ ᱠᱷᱟᱱ ᱜᱮ ᱩᱱᱠᱤᱱ ᱫᱚ ᱴᱷᱟᱹᱠᱩᱨ ᱡᱤᱣ ᱠᱤᱱ ᱡᱚᱦᱟᱨ ᱟᱫᱮᱭᱟ ᱟᱨ ᱠᱤᱱ ᱠᱷᱚᱡᱽ ᱠᱮᱫᱟ ᱵᱷᱚᱨ ᱫᱟᱱ᱾ ᱢᱟᱨᱟᱝ ᱴᱷᱟᱹᱠᱩᱨ ᱡᱤᱣ ᱫᱚ ᱩᱱᱠᱤᱱ ᱴᱚᱬᱭᱟᱣᱟᱜ ᱱᱮᱦᱚᱨ ᱧᱮᱞᱛᱮ ᱟᱹᱰᱤᱭᱮ ᱨᱟᱹᱥᱠᱟᱹᱭᱮᱱᱟ ᱟᱨᱮ ᱢᱮᱛᱟᱫ ᱠᱤᱱᱟ, "ᱢᱟ, ᱟᱵᱮᱱ ᱫᱚ ᱟᱹᱰᱤ ᱞᱟᱹᱴᱩ ᱵᱷᱚᱨ ᱫᱟᱱ ᱫᱚ ᱵᱟᱹᱧ ᱮᱢᱟᱵᱮᱱ ᱠᱟᱱᱟ᱾ ᱱᱚᱜᱼᱚᱭ ᱠᱟᱨᱟᱢ ᱰᱟᱹᱨᱤᱧ ᱮᱢᱟᱵᱮᱱ ᱠᱟᱱᱟ᱾ ᱱᱤᱭᱟᱹ ᱠᱚᱨᱚᱢ ᱠᱚᱯᱟᱞ ᱠᱟᱨᱟᱢ ᱰᱟᱹᱨ ᱥᱟᱵ ᱠᱟᱛᱮ ᱡᱟᱦᱟᱸ ᱛᱤᱱ ᱨᱮᱜᱮ ᱢᱟᱨᱟᱝ ᱴᱷᱟᱹᱠᱩᱨ ᱡᱤ ᱵᱮᱱ ᱧᱩᱢ ᱞᱮᱠᱷᱟᱱ ᱜᱮ ᱟᱵᱮᱱᱟᱜ ᱥᱟᱱᱟᱢ ᱞᱮᱠᱟᱱ ᱥᱟᱱᱟ ᱟᱨ ᱠᱟᱹᱢᱤ ᱠᱚ ᱯᱩᱨᱟᱹᱣ ᱛᱟᱵᱮᱱᱟ᱾" ᱠᱟᱹᱢᱨᱩ ᱟᱨ ᱰᱟᱹᱢᱨᱩ ᱛᱟᱹᱠᱤᱱ ᱫᱚ ᱢᱮᱥᱠᱚᱡ ᱢᱟᱪᱷᱟ ᱞᱟᱸᱫᱟ ᱠᱟᱛᱮ ᱠᱟᱨᱟᱢ ᱰᱟᱹᱨ ᱠᱤᱱ ᱟᱛᱟᱝ ᱠᱮᱫᱟ ᱟᱨ ᱢᱟᱨᱟᱝ ᱴᱷᱟᱹᱠᱩᱨ ᱡᱤᱣ ᱠᱤᱱ ᱡᱚᱦᱟᱨ ᱟᱫᱮᱭᱟ᱾ ᱠᱟᱹᱢᱨᱩ ᱟᱨ ᱰᱟᱹᱢᱨᱩ ᱛᱟᱹᱠᱤᱱ ᱫᱚ ᱠᱟᱨᱟᱢ ᱰᱟᱹᱨ ᱠᱤᱱ ᱧᱟᱢ ᱠᱮᱫ ᱠᱷᱟᱱ ᱥᱩᱡᱤ ᱛᱮ ᱚᱲᱟᱜ ᱠᱤᱱ ᱦᱮᱡ ᱮᱱᱟ᱾ ᱚᱲᱟᱜ ᱨᱮ ᱩᱱᱠᱤᱱ ᱨᱮᱱ ᱵᱟᱨᱭᱟ ᱢᱤᱥᱨᱟ ᱠᱤᱱ ᱛᱟᱦᱮᱸ ᱠᱟᱱᱟ᱾ ᱧᱩᱛᱩᱢ ᱛᱟᱹᱠᱤᱱ ᱫᱚ ᱠᱟᱹᱣᱨᱤ ᱱᱟᱥᱩ ᱟᱨ ᱠᱟᱹᱣᱨᱤ ᱵᱟᱥᱩ᱾ ᱠᱟᱹᱣᱨᱤ ᱱᱟᱥᱩ ᱟᱨ ᱠᱟᱹᱣᱨᱤ ᱵᱟᱥᱩ ᱛᱟᱹᱠᱤᱱ ᱫᱚ ᱫᱟᱫᱟ ᱛᱟᱹᱠᱤᱱ ᱠᱤᱱ ᱡᱟᱸᱜᱟ ᱫᱟᱜ ᱠᱮᱫ ᱠᱤᱱᱟ᱾ ᱚᱱᱟ ᱠᱚᱨᱚᱢ ᱠᱚᱯᱚᱞ ᱠᱟᱨᱟᱢ ᱰᱟᱹᱨ ᱦᱚᱸ ᱟᱹᱰᱤ ᱢᱚᱡᱽ ᱛᱮᱠᱚ ᱩᱢ ᱱᱟᱠᱲᱟ ᱠᱮᱫᱟ᱾ ᱠᱷᱟᱱ ᱜᱮ ᱩᱱᱠᱩ ᱫᱚ ᱚᱱᱟ ᱠᱟᱨᱟᱢ ᱰᱟᱹᱨ ᱠᱚ ᱥᱮᱨᱮᱧ ᱟᱫᱟ, "ᱫᱮ ᱛᱟᱦᱮᱱ ᱢᱮ ᱠᱟᱨᱟᱢ, ᱫᱮᱞᱟ ᱛᱟᱦᱮᱱ ᱢᱮ ᱠᱟᱨᱟᱢ, ᱯᱟᱠᱷᱟ ᱨᱮᱜᱮ ᱠᱟᱨᱟᱢ ᱞᱮ ᱫᱚᱦᱚ ᱠᱟᱢᱟ, ᱫᱤᱱ ᱠᱮ ᱫᱤᱱ ᱠᱟᱨᱟᱢ ᱞᱮ ᱟᱨᱚᱡᱟᱢᱟ᱾ ᱛᱚᱣᱟ ᱛᱮᱞᱮ ᱧᱩᱢ ᱢᱮᱭᱟ, ᱫᱟᱦᱤ ᱛᱮᱞᱮ ᱱᱟᱠᱲᱟ ᱢᱮᱭᱟ, ᱠᱚᱞᱮ ᱨᱮᱜᱮ ᱦᱚᱸ ᱠᱟᱨᱟᱢ ᱞᱮ ᱫᱚᱦᱚ ᱢᱮᱭᱟ, ᱠᱚᱞᱮ ᱨᱮᱜᱮ ᱦᱚᱸ ᱠᱟᱨᱟᱢ ᱞᱮ ᱫᱚᱦᱚ ᱢᱮᱭᱟ᱾" ᱤᱱᱠᱟ ᱥᱮᱨᱮᱧ ᱵᱟᱲᱟ ᱠᱟᱛᱮ ᱚᱱᱟ ᱠᱟᱨᱟᱢ ᱰᱟᱹᱨ ᱫᱚ ᱚᱲᱟᱜ ᱵᱷᱤᱛᱨᱤ ᱨᱮᱭᱟᱜ ᱯᱟᱠᱷᱟ ᱨᱮ ᱢᱚᱡᱽ ᱜᱮᱠᱚ ᱵᱟᱭ ᱠᱟᱫᱟ᱾ ᱩᱱ ᱠᱷᱚᱱ ᱜᱮ ᱱᱤᱛ ᱦᱟᱹᱵᱤᱡ ᱥᱟᱱᱛᱟᱲ ᱠᱚᱫᱚ ᱠᱚ ᱠᱟᱨᱟᱢ ᱜᱮᱭᱟ᱾ ᱢᱟᱨᱟᱝ ᱴᱷᱟᱹᱠᱩᱨ ᱡᱤᱣ ᱴᱷᱮᱱ ᱠᱷᱚᱱ ᱠᱚᱨᱚᱢ ᱠᱚᱯᱟᱞ ᱠᱤᱱ ᱧᱟᱢ ᱠᱮᱫ ᱠᱷᱟᱱ ᱜᱮ ᱠᱟᱹᱢᱨᱩ ᱟᱨ ᱰᱟᱹᱢᱨᱩ ᱫᱚ ᱵᱟᱹᱭ ᱵᱟᱹᱭ ᱛᱮ ᱠᱤᱥᱟᱹᱬᱚᱜ ᱠᱤᱱ ᱮᱦᱚᱵ ᱮᱱᱟ᱾ ᱩᱱᱠᱤᱱᱟᱜ ᱚᱱᱛᱚᱨ ᱫᱚ ᱫᱟᱭᱟ ᱫᱩᱞᱟᱹᱲ ᱛᱮ ᱯᱮᱨᱮᱡ ᱜᱮ ᱛᱟᱦᱮᱸ ᱠᱟᱱ ᱛᱟᱹᱠᱤᱱᱟ᱾ ᱚᱱᱟᱛᱮ ᱯᱤᱯᱤᱲᱤ ᱨᱮᱱ ᱥᱟᱱᱟᱢ ᱨᱮᱸᱜᱮᱡ ᱚᱨᱮᱡ ᱵᱮᱦᱤᱨᱞᱟᱹ ᱦᱚᱲ ᱠᱚᱫᱚ ᱩᱱᱠᱤᱱ ᱴᱷᱮᱱ ᱠᱚ ᱦᱤᱡᱩᱜᱼᱟ ᱟᱨ ᱩᱱᱠᱤᱱ ᱫᱚ ᱟᱹᱠᱤᱱᱟᱜ ᱠᱚᱨᱚᱢ ᱠᱚᱯᱟᱞ ᱠᱟᱨᱟᱢ ᱰᱟᱹᱨ ᱛᱮ ᱩᱱᱠᱩ ᱠᱤᱱ ᱵᱷᱚᱨ ᱟᱠᱚᱣᱟ᱾ ᱠᱷᱟᱱ ᱜᱮ ᱦᱚᱲ ᱠᱚᱫᱚ ᱪᱮᱫ ᱛᱮᱦᱚᱸ ᱵᱟᱝ ᱠᱚ ᱦᱟᱨᱚᱱᱚᱜᱼᱟ᱾ ᱯᱤᱯᱤᱲᱤ ᱨᱮᱭᱟᱜ ᱡᱟᱹᱨᱭᱟᱹᱣ ᱠᱚᱲ ᱨᱮᱜᱮ ᱫᱩᱠᱷᱟᱹᱞᱤ ᱨᱮᱸᱜᱮᱡ ᱚᱨᱮᱡ ᱨᱮᱭᱟᱜ ᱴᱷᱟᱹᱭ ᱜᱮ ᱵᱟᱭ ᱧᱟᱢᱮ ᱛᱟᱦᱮᱸ ᱠᱟᱱᱟ᱾ ᱚᱱᱟᱛᱮ ᱠᱟᱹᱢᱨᱩ ᱟᱨ ᱰᱟᱹᱢᱨᱩ ᱛᱟᱹᱠᱤᱱᱟᱜ ᱧᱩᱛᱩᱢ ᱫᱚ ᱜᱚᱴᱟ ᱯᱤᱯᱤᱲᱤ ᱨᱮ ᱪᱟᱸᱫᱚ ᱨᱟᱛ ᱞᱮᱠᱟ ᱯᱟᱥᱱᱟᱣᱮᱱ ᱛᱟᱹᱠᱤᱱᱟ᱾ ᱯᱤᱯᱤᱲᱤ ᱨᱮ ᱡᱚᱛᱚ ᱢᱟᱱᱣᱟ ᱠᱚᱜᱮ ᱩᱱᱠᱤᱱᱟᱜ ᱵᱟᱵᱚᱛ ᱨᱮᱠᱚ ᱱᱟᱹᱲ ᱡᱟᱹᱲᱮ ᱛᱟᱦᱮᱸ ᱠᱟᱱ ᱛᱟᱦᱮᱸ ᱠᱟᱱᱟ᱾